ᱟᱨ 70 ᱵᱚᱪᱷᱚᱨ ᱯᱟᱨᱚᱢ ᱛᱟᱭᱚᱢ ᱛᱤᱦᱤᱧ ᱦᱚᱸ, ᱛᱤᱦᱤᱧ ᱟᱵᱚᱣᱟᱜ ᱚᱠᱟᱴᱟᱜ ᱜᱚᱜᱚᱣᱟᱜ ᱠᱩᱠᱷᱤ ᱵᱟᱨᱟᱵᱟᱨ ᱦᱟᱥᱟ ᱠᱟᱱ ᱛᱟᱵᱚᱱ, ᱚᱱᱟ ᱦᱟᱥᱟ ᱨᱮᱭᱟᱜ ᱚᱫᱷᱤᱠᱟᱨ ᱛᱤᱦᱤᱧ ᱵᱟᱵᱚᱱ ᱧᱟᱢ ᱫᱟᱲᱮ ᱠᱟᱣᱫᱟ᱾ ᱛᱤᱦᱤᱧ ᱵᱷᱟᱨᱚᱛ ᱥᱟᱹᱫᱷᱤᱱ ᱱᱟ, ᱥᱟᱹᱫᱷᱤᱱ ᱛᱟᱭᱚᱢ ᱛᱤᱦᱤᱧ ᱟᱵᱚᱣᱟᱜ ᱚᱠᱟᱴᱟᱜ ᱱᱟᱢᱟᱠᱚᱨᱚᱱ ᱨᱮᱭᱟᱜ ᱚᱫᱷᱤᱠᱟᱨ ᱠᱟᱱ, ᱥᱮ ᱟᱵᱚᱣᱟᱜ ᱚᱠᱟᱴᱟᱜ ᱩᱱᱩᱯᱨᱩᱢ ᱨᱮᱭᱟᱜ ᱚᱫᱷᱤᱠᱟᱨ ᱠᱟᱱ, ᱛᱤᱦᱤᱧ ᱚᱱᱟ ᱱᱟᱢᱟᱠᱚᱨᱚᱱ ᱨᱮᱭᱟᱜ ᱚᱫᱷᱤᱠᱟᱨ ᱦᱚᱸ ᱯᱨᱟᱫᱷᱤᱠᱚᱨᱚᱱ ᱞᱮᱠᱟ ᱥᱮ ᱵᱷᱮᱱᱥᱟᱨ ᱞᱮᱠᱟ ᱢᱮᱱᱟᱜ ᱛᱟᱵᱚᱱᱟ᱾ ᱱᱚᱣᱟ ᱠᱚ ᱟᱹᱰᱤ ᱛᱟৎᱯᱚᱨᱡᱚᱯᱩᱨᱱᱚ ᱵᱤᱥᱚᱭ ᱠᱚ ᱠᱟᱱᱟ᱾ ᱟᱨ ᱮᱴᱟᱜ ᱮᱴᱟᱜ ᱵᱤᱥᱚᱭ ᱠᱚᱢᱟ ᱢᱮᱱᱟᱜ ᱜᱮ᱾ ᱛᱤᱦᱤᱧᱟᱜ ᱫᱤᱱ ᱨᱮ ᱵᱷᱟᱨᱚᱛ ᱥᱚᱨᱠᱟᱨ ᱜᱮ ᱦᱳᱠ, ᱟᱥᱟᱢ ᱥᱚᱨᱠᱟᱨ ᱜᱮ ᱦᱳᱠ, ᱥᱮ ᱵᱤᱴᱤᱟᱨ ᱜᱚᱵᱷᱢᱮᱱᱴ ᱜᱮ ᱦᱳᱠ, ᱟᱭᱢᱟ ᱞᱮᱠᱟᱱᱟᱜ ᱤᱱᱥᱴᱤᱴᱤᱭᱩᱴ, ᱟᱭᱢᱟ ᱞᱮᱠᱟᱱᱟᱜ ᱥᱠᱩᱞ ᱠᱚᱞᱮᱡᱽ ᱠᱚ, ᱤᱭᱩᱱᱤᱵᱷᱟᱨᱥᱤᱴᱤ ᱠᱚ ᱛᱮᱦᱮᱧ, ᱥᱮ ᱢᱮᱰᱤᱠᱮᱞ ᱠᱚᱞᱮᱡᱽ ᱠᱚ ᱛᱮᱦᱮᱧ ᱠᱚ ᱮᱢ ᱠᱟᱣᱟᱫ ᱵᱚᱱᱟ᱾ ᱛᱮᱦᱮᱧ ᱚᱱᱟ ᱢᱮᱰᱤᱠᱮᱞ ᱠᱚᱞᱮᱡᱽ ᱛᱟᱦᱮᱱ ᱛᱩᱞᱩᱡ ᱛᱮᱦᱮᱧ ᱟᱵᱚ ᱵᱚᱱ ᱧᱮᱞ ᱞᱮᱠᱷᱟᱱ ᱟᱵᱚᱨᱮᱱ ᱠᱚᱲᱟ ᱠᱩᱲᱤ ᱠᱚᱞᱮᱡᱽ ᱨᱮ ᱪᱟᱞᱟᱜ ᱞᱟᱹᱜᱤᱫ ᱵᱟᱠᱚ ᱦᱩᱭᱩᱜ ᱠᱟᱱᱟ᱾ ᱛᱮᱦᱮᱧ ᱚᱱᱟ ᱢᱮᱰᱤᱠᱮᱞ ᱠᱚᱞᱮᱡᱽ ᱠᱚ ᱦᱩᱭ ᱠᱟᱛᱮ ᱛᱮᱦᱮᱧ ᱱᱤᱛ ᱦᱚᱸ ᱰᱟᱹᱱ ᱰᱟᱹᱠᱤᱱ ᱨᱮ ᱟᱵᱚᱣᱟᱜ ᱵᱤᱥᱣᱟᱥ ᱢᱮᱱᱟᱜᱼᱟ, ᱯᱟᱹᱛᱭᱟᱹᱣ ᱢᱮᱱᱟᱜᱼᱟ᱾ ᱱᱚᱣᱟ ᱟᱥᱟ ᱞᱮᱠᱟᱱᱟᱜ ᱢᱤᱫᱴᱮᱱ ᱦᱚᱵᱚᱞ ᱢᱤᱫᱴᱮᱱ ᱥᱚᱝᱜᱚᱴᱷᱚᱱ ᱫᱟᱭᱤᱛᱛᱚ ᱦᱟᱛᱟᱣ ᱠᱟᱛᱮ ᱦᱚᱸ ᱛᱮᱦᱮᱧᱟᱜ ᱫᱤᱱ ᱨᱮ ᱟᱵᱚ ᱱᱚᱣᱟ ᱯᱚᱨᱡᱟᱭ ᱨᱮ ᱢᱮᱱᱟᱜ ᱵᱚᱱᱟ᱾ ᱛᱮᱦᱮᱧ ᱟᱥᱟ ᱨᱮᱱ ᱛᱤᱱᱟᱹᱜ ᱠᱚᱨᱢᱚᱠᱚᱨᱛᱟ ᱠᱟᱱ ᱠᱚ, ᱠᱮᱱᱫᱨᱚ ᱥᱚᱢᱤᱛᱤ ᱠᱷᱚᱱ ᱟᱧᱪᱚᱞᱤᱠ ᱥᱚᱢᱤᱛᱤ ᱫᱷᱟᱹᱵᱤᱡ ᱥᱮ ᱥᱟᱠᱷᱟ ᱥᱚᱢᱤᱛᱤ ᱫᱷᱟᱹᱵᱤᱡ, ᱱᱩᱠᱩ ᱵᱚᱱ ᱧᱮᱞ ᱞᱮᱠᱚ ᱠᱷᱟᱱ ᱟᱵᱚᱣᱟᱜ ᱠᱟᱹᱴᱩᱵ ᱨᱮ ᱞᱮᱠᱷᱟ ᱪᱟᱵᱟᱜ ᱠᱚᱲᱟ ᱠᱚ ᱠᱟᱱᱟ ᱠᱚ᱾ ᱛᱮᱦᱮᱧ ᱱᱚᱝᱠᱟ ᱞᱮᱠᱷᱟ ᱪᱟᱵᱟᱜ ᱱᱩᱠᱩ ᱠᱚᱲᱟᱣᱟᱜ ᱢᱚᱱᱮ ᱡᱚᱝᱟᱜ ᱠᱟᱱᱟ, ᱡᱮᱢᱚᱱ ᱟᱞᱮ ᱡᱟᱹᱛ ᱫᱚ ᱵᱟᱠᱚ ᱥᱤᱵᱟᱹᱲ ᱞᱮ, ᱟᱞᱮ ᱡᱟᱹᱛ ᱫᱚ ᱵᱟᱠᱚ ᱥᱟᱱᱛᱷᱟᱣ ᱞᱮ, ᱟᱨ ᱵᱤᱪ ᱠᱚᱢ ᱥᱚᱨᱠᱟᱨᱟᱜ ᱥᱚᱝᱵᱤᱫᱷᱟᱱᱤᱠ ᱚᱫᱷᱤᱠᱟᱨ ᱥᱟᱶ ᱥᱟᱶᱛᱮ ᱥᱚᱨᱠᱟᱨᱟᱜ ᱟᱥᱩᱱᱤ ᱠᱚ ᱟᱞᱮ ᱧᱟᱢ ᱡᱚᱝᱟ᱾ ᱱᱚᱣᱟ ᱫᱚ ᱱᱟᱠᱮ ᱟᱥᱟ ᱥᱚᱝᱜᱚᱴᱷᱚᱱ ᱨᱮᱱ ᱠᱚᱲᱟ ᱠᱚᱣᱟᱜ ᱦᱩᱫᱤᱥ ᱡᱚᱝᱟᱜ ᱥᱮ ᱢᱚᱱᱮ ᱡᱚᱝᱟᱜ ᱦᱩᱭ ᱛᱮᱫᱚ ᱟᱵᱚᱣᱟᱜ ᱡᱟᱹᱛ ᱦᱚᱠ ᱟᱹᱭᱫᱟᱹᱨᱤ ᱥᱮ ᱥᱩᱵᱤᱫᱷᱟ ᱠᱚᱫᱚ ᱵᱟᱵᱚᱱ ᱧᱟᱢᱟ᱾ ᱱᱚᱣᱟ ᱦᱚᱠ ᱟᱹᱭᱫᱟᱹᱨᱤ ᱟᱨ ᱥᱩᱵᱤᱫᱷᱟ ᱧᱟᱢ ᱞᱟᱹᱜᱤᱫ ᱛᱮᱦᱮᱧ ᱯᱨᱚᱛᱮᱠ ᱜᱷᱟᱨᱚᱸᱡᱽ ᱨᱮᱱ ᱡᱩᱣᱟᱹᱱ ᱠᱚᱲᱟ ᱠᱩᱲᱤ ᱠᱚ, ᱯᱨᱚᱛᱮᱠ ᱜᱷᱟᱨᱚᱸᱡᱽ ᱨᱮᱱ ᱜᱚᱜᱚ ᱵᱟᱵᱟ ᱠᱚ ᱮᱛᱚᱦᱚᱵ ᱫᱤᱱ ᱠᱷᱚᱱ ᱠᱚ ᱢᱮᱱ ᱟᱹᱜᱩ ᱟᱠᱟᱫ ᱵᱚᱱᱟ ᱟᱨ ᱠᱚ ᱞᱟᱹᱭ ᱟᱹᱜᱩ ᱟᱠᱟᱫ ᱵᱚᱱᱟ, ᱡᱮᱢᱚᱱ ᱠᱩᱲᱦᱟᱹ ᱞᱮᱠᱟᱱᱟᱜ ᱢᱤᱫᱴᱮᱡ ᱥᱠᱤᱢ, ᱱᱚᱣᱟ ᱠᱩᱲᱦᱟᱹ ᱞᱮᱠᱟᱱᱟᱜ ᱥᱠᱤᱢ ᱦᱟᱛᱟᱣ ᱫᱚᱵᱚᱱ ᱵᱚᱱᱫᱚᱭᱟ᱾ ᱥᱟᱶ ᱥᱟᱶᱛᱮ ᱚᱠᱟᱴᱟᱜ ᱦᱟᱺᱰᱤ ᱧᱩ ᱨᱮᱭᱟᱜ ᱚᱠᱟᱴᱟᱜ ᱢᱤᱫᱴᱮᱡ ᱥᱤᱥᱴᱮᱢ, ᱦᱟᱺᱰᱤ ᱧᱩ ᱨᱮᱭᱟᱜ ᱚᱠᱟᱴᱟᱜ ᱢᱚᱱᱮ ᱡᱚᱝᱟᱜ ᱨᱟᱣᱟᱞ ᱛᱮ, ᱱᱚᱣᱟ ᱥᱤᱥᱴᱮᱢ ᱦᱚᱸᱵᱚᱱ ᱵᱚᱱᱫᱚᱭᱟ᱾ ᱱᱚᱣᱟ ᱠᱩᱲᱦᱟᱹ ᱟᱨ ᱦᱟᱺᱰᱤ ᱧᱩ ᱥᱤᱥᱴᱮᱢ ᱛᱤᱱ ᱫᱷᱟᱹᱵᱤᱡ ᱫᱤᱠᱩ ᱥᱮ ᱮᱴᱟᱜ ᱡᱟᱹᱛ ᱨᱮ ᱵᱟᱵᱚᱱ ᱵᱚᱱᱫᱷᱚᱠᱟ, ᱤᱱ ᱫᱷᱟᱹᱵᱤᱡ ᱟᱵᱚ ᱯᱷᱮᱨᱟᱣ ᱮᱱᱟ ᱨᱮᱭᱟᱜ ᱫᱚ ᱮᱠᱮᱱ ᱟᱥᱟ ᱨᱮᱱ ᱜᱮᱠᱚ ᱜᱟᱯᱟᱞᱢᱟᱨᱟᱣ ᱵᱚᱱᱟ, ᱟᱥᱩ ᱨᱮᱱ ᱜᱮᱠᱚ ᱜᱟᱯᱟᱞᱢᱟᱨᱟᱣ ᱵᱚᱱᱟ, ᱟᱵᱚ ᱨᱮ ᱪᱮᱫ ᱮᱯᱷᱮᱠᱴ ᱦᱚᱸ ᱵᱟᱝ ᱦᱩᱭᱩᱜᱼᱟ᱾ ᱟᱨ ᱮᱯᱷᱮᱠᱴ ᱵᱟᱝ ᱦᱩᱭ ᱞᱮᱱᱠᱷᱟᱱ, ᱛᱮᱦᱮᱧ ᱟᱢ ᱟᱨ ᱤᱧ ᱞᱮᱠᱟᱱ ᱦᱚᱲ ᱱᱚᱰᱮ ᱦᱮᱡ ᱠᱟᱛᱮ ᱱᱚᱣᱟ ᱠᱟᱛᱷᱟ ᱠᱚᱞᱟᱝ ᱟᱸᱡᱚᱢᱮᱫ ᱠᱟᱱ, ᱮᱠᱮᱱ ᱚᱱᱛᱚᱨ ᱥᱚᱵᱚᱜᱚᱜ ᱛᱟᱞᱟᱝᱟ ᱟᱨ ᱱᱤᱭᱟᱹ ᱜᱮᱞᱟᱝ ᱢᱮᱱᱟ ᱡᱮ ᱱᱚᱣᱟ ᱵᱷᱟᱨᱚᱛ ᱫᱤᱥᱚᱢ ᱨᱮᱱ ᱯᱚᱨᱟᱫᱷᱤᱱ ᱩᱛᱟᱹᱨ ᱱᱟᱜᱚᱨᱤᱠ ᱫᱚ ᱡᱮ ᱥᱟᱱᱛᱟᱞ ᱡᱟᱹᱛ ᱠᱚ ᱠᱟᱱᱟᱞᱮ, ᱟᱹᱫᱤᱵᱟᱹᱥᱤ ᱛᱷᱚᱠ ᱨᱮᱱ ᱦᱚᱲ ᱠᱚ ᱠᱟᱱᱟᱞᱮ, ᱤᱱᱟᱹ ᱪᱷᱟᱲᱟ ᱪᱮᱫ ᱦᱚᱸ ᱵᱟᱵᱚᱱ ᱪᱤᱠᱟᱹᱭᱟ᱾ ᱢᱤᱫᱴᱮᱱ ᱜᱮ ᱩᱯᱟᱹᱭ ᱢᱮᱱᱟᱜᱼᱟ, ᱱᱚᱣᱟ ᱥᱟᱱᱛᱟᱞ ᱡᱟᱹᱛᱟᱜ ᱥᱮ ᱟᱹᱫᱤᱵᱟᱹᱥᱤ ᱛᱷᱚᱠ ᱨᱮᱭᱟᱜ ᱥᱚᱢᱚᱥᱥᱟ ᱠᱚ ᱡᱩᱫᱤ ᱟᱢ ᱵᱟᱝ ᱟᱴᱠᱟᱨ ᱥᱟᱱᱟᱭᱮᱫ ᱢᱮ ᱠᱟᱱ ᱠᱷᱟᱡ, ᱵᱟᱝ ᱦᱩᱫᱤᱥ ᱡᱚᱝ ᱥᱟᱱᱟᱭᱮᱫ ᱢᱮ ᱠᱟᱱ ᱠᱷᱟᱡ, ᱢᱤᱫᱴᱮᱡ ᱜᱮ ᱩᱯᱟᱹᱭ ᱢᱮᱱᱟᱜᱼᱟ, ᱟᱢ ᱟᱴᱮᱫ ᱨᱮ ᱪᱟᱞᱟᱣ ᱠᱟᱛᱮ ᱜᱤᱛᱤᱡ ᱠᱚᱜ ᱢᱮ, ᱡᱟᱹᱯᱤᱫ ᱠᱟᱜ ᱢᱮ, ᱛᱚᱵᱮ ᱥᱮ ᱵᱟᱢ ᱦᱩᱫᱤᱥ ᱧᱟᱢ ᱫᱟᱲᱮᱭᱟᱜᱼᱟ᱾ ᱟᱨ ᱡᱩᱫᱤ ᱟᱵᱚ ᱥᱟᱹᱨᱤ ᱜᱮᱵᱚᱱ ᱢᱮᱱᱮᱫ ᱠᱟᱱ ᱠᱷᱟᱱ, ᱛᱮᱦᱮᱧᱟᱜ ᱫᱤᱱ ᱨᱮ ᱯᱷᱮᱨᱟᱣ ᱡᱟᱹᱨᱩᱲᱟ, ᱵᱚᱫᱚᱞᱚᱜ ᱡᱟᱹᱨᱩᱲᱟ᱾ 96 ᱠᱷᱚᱱ ᱛᱮᱦᱮᱧ ᱫᱷᱟᱹᱵᱤᱡ ᱟᱸᱡᱚᱢ ᱠᱮᱫᱟ, ᱥᱚᱨᱠᱟᱨ ᱵᱟᱭ ᱢᱚᱡᱟ᱾ 96 ᱠᱷᱚᱱ ᱛᱮᱦᱮᱧ ᱫᱷᱟᱹᱵᱤᱡ ᱟᱸᱡᱚᱢ ᱠᱮᱫᱟ, ᱢᱤᱪᱚ ᱫᱚᱠᱚ ᱵᱟᱹᱭᱨᱤ ᱠᱟᱱᱟ᱾ ᱱᱚᱣᱟ ᱠᱚ ᱜᱟᱯᱟᱞᱢᱟᱨᱟᱣ ᱜᱟᱯᱟᱞᱢᱟᱨᱟᱣ ᱛᱮ ᱛᱮᱦᱮᱧ ᱟᱵᱚᱣᱟᱜ ᱩᱢᱮᱨ ᱵᱚᱱ ᱵᱤᱛᱟᱹᱣᱮᱫ ᱠᱟᱱᱟ, ᱟᱵᱚᱣᱟᱜ ᱫᱟᱢᱟᱱ ᱚᱠᱛᱮ ᱵᱚᱱ ᱵᱤᱛᱟᱹᱣᱮᱫ ᱠᱟᱱᱟ, ᱟᱨ ᱢᱩᱪᱟᱹᱫ ᱨᱮ ᱠᱷᱟᱹᱧᱡᱽᱞᱩᱝ ᱯᱟᱨᱠᱚᱢ ᱨᱮ ᱜᱤᱛᱤᱡ ᱠᱟᱛᱮ ᱵᱚᱱ ᱪᱤᱱᱛᱟᱹᱭᱮᱫᱟ, ᱟᱞᱮ ᱡᱟᱹᱛ ᱫᱚ ᱟᱨ ᱛᱤᱥ ᱦᱚᱸ ᱵᱟᱞᱮ ᱞᱟᱦᱟᱜᱼᱟ᱾ ᱱᱚᱜᱼᱚᱭ ᱱᱚᱣᱟ ᱦᱩᱫᱤᱥ ᱡᱚᱝᱟᱜ, ᱱᱚᱣᱟ ᱢᱚᱱᱮ ᱡᱚᱝᱟᱜ ᱛᱮᱦᱮᱧᱟᱜ ᱵᱚᱫᱚᱞ ᱨᱮᱭᱟᱜ ᱡᱟᱹᱨᱩᱲ ᱢᱮᱱᱟᱜ ᱛᱟᱵᱚᱱᱟ᱾ ᱛᱤᱦᱤᱧ ᱵᱟᱹᱲᱤᱡᱟᱜ ᱵᱟᱝ ᱠᱟᱛᱮ ᱢᱚᱡᱟᱜ ᱚᱠᱟ ᱠᱚ ᱩᱯᱟᱫᱟᱱ ᱠᱟᱱ, ᱢᱚᱡᱟᱜ ᱚᱠᱟ ᱠᱚ ᱦᱩᱫᱤᱥ ᱡᱚᱝᱟᱜ ᱠᱟᱱ, ᱛᱤᱦᱤᱧ ᱚᱱᱟ ᱠᱚ ᱵᱤᱥᱚᱭ ᱨᱮ ᱟᱵᱚ ᱥᱚᱡᱟᱜᱚᱜ ᱡᱟᱹᱨᱩᱲ ᱢᱮᱱᱟᱜ ᱛᱟᱵᱚᱱᱟ, ᱥᱚᱪᱮᱛᱚᱱᱚᱛᱟ ᱡᱟᱹᱨᱩᱲ ᱢᱮᱱᱟᱜ ᱛᱟᱵᱚᱱᱟ᱾ ᱛᱤᱦᱤᱧ ᱟᱵᱚ ᱵᱚᱱ ᱧᱮᱞ ᱞᱮᱠᱷᱟᱱ ᱟᱵᱚᱣᱟᱜ ᱡᱟᱹᱛ ᱟᱨ ᱥᱚᱢᱟᱡᱽ ᱨᱮ ᱥᱚᱨᱠᱟᱨ ᱦᱚᱸ ᱟᱭᱢᱟ ᱞᱮᱠᱟᱱᱟᱜ ᱯᱚᱨᱤᱠᱚᱞᱯᱚᱱᱟᱭ ᱮᱢᱮᱫ ᱠᱟᱱᱟ, ᱟᱭᱢᱟ ᱞᱮᱠᱟᱱᱟᱜ ᱥᱩᱵᱤᱫᱷᱟᱭ ᱮᱢᱮᱫ ᱠᱟᱱᱟ, ᱢᱮᱱᱠᱷᱟᱱ ᱚᱱᱟ ᱥᱩᱵᱤᱫᱷᱟ ᱨᱮᱭᱟᱜ ᱚᱞᱟᱜ ᱠᱟᱜᱚᱡᱽ ᱠᱚ, ᱚᱱᱟ ᱥᱩᱵᱤᱫᱷᱟ ᱨᱮ ᱠᱟᱱ ᱚᱞ ᱟᱠᱟᱱ ᱠᱟᱛᱷᱟ ᱠᱚ ᱯᱟᱲᱦᱟᱣ ᱞᱟᱹᱜᱤᱫ ᱟᱵᱚᱨᱮᱱ ᱜᱤᱫᱽᱨᱟᱹ ᱞᱮᱠ ᱢᱟᱱ ᱵᱚᱱ ᱵᱮᱱᱟᱣ ᱞᱮᱫ ᱠᱚᱣᱟ ᱥᱮ ᱵᱟᱝ? ᱚᱱᱟ ᱟᱹᱰᱤ ᱞᱟᱹᱴᱩ ᱯᱨᱚᱥᱱᱚ ᱠᱟᱱᱟ᱾ ᱛᱮᱦᱮᱧ ᱟᱢᱟᱜ ᱠᱩᱠᱷᱤ ᱨᱮᱱ ᱜᱤᱫᱽᱨᱟᱹ ᱞᱮᱠ ᱢᱟᱱ ᱵᱟᱢ ᱵᱮᱱᱟᱣ ᱫᱮ ᱠᱷᱟᱹᱛᱤᱨ ᱛᱮ ᱚᱱᱟ ᱥᱩᱵᱤᱫᱷᱟ ᱵᱟᱢ ᱵᱩᱡᱷᱟᱹᱣ ᱫᱟᱲᱮᱭᱟᱫᱟ, ᱵᱟᱢ ᱟᱴᱠᱟᱨ ᱫᱟᱲᱮᱭᱟᱫᱟ, ᱟᱨ ᱚᱱᱟ ᱠᱷᱟᱹᱛᱤᱨ ᱛᱮ ᱟᱢ ᱨᱮᱱ ᱜᱤᱫᱽᱨᱟᱹ ᱫᱚ ᱛᱮᱦᱮᱧ ᱟᱢ ᱵᱟᱭ ᱞᱟᱞᱚᱱ ᱯᱟᱞᱚᱱ ᱫᱟᱲᱮᱭᱟᱢ ᱠᱟᱱ ᱠᱷᱟᱹᱛᱤᱨ ᱛᱮ ᱯᱚᱨ ᱫᱤᱥᱚᱢ ᱨᱮ ᱪᱟᱞᱟᱣ ᱠᱟᱛᱮ ᱦᱚᱲᱟᱜ ᱡᱚᱢ ᱛᱷᱟᱹᱨᱤ ᱛᱷᱟᱭᱟ ᱥᱟᱭᱟ ᱥᱟᱹᱲᱤ ᱥᱟᱯᱷᱟᱭᱮᱫ ᱠᱟᱱᱟ, ᱟᱨ ᱚᱱᱟ ᱯᱚᱭᱥᱟ ᱟᱹᱜᱩ ᱠᱟᱛᱮ ᱛᱮᱦᱮᱧ ᱟᱵᱮᱱ ᱦᱟᱲᱟᱢ ᱵᱩᱰᱷᱤ ᱧᱩ ᱠᱟᱛᱮ ᱥᱚᱝᱥᱟᱨ ᱨᱮ ᱵᱮᱠᱟᱨ ᱢᱤᱫᱴᱮᱱ ᱡᱷᱟᱢᱮᱞᱟ ᱵᱮᱱ ᱠᱨᱤᱭᱮᱴ ᱠᱟᱫᱟ᱾ ᱟᱨ ᱢᱟᱹᱡᱷᱤ ᱯᱟᱨᱟᱱᱤᱠ ᱚᱠᱚᱭ ᱫᱚ ᱟᱛᱳ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱚᱞᱚᱜ ᱯᱟᱲᱦᱟᱜ ᱥᱮᱫ ᱰᱷᱮᱠᱟ ᱞᱟᱦᱟ ᱤᱫᱤ ᱠᱚ ᱦᱩᱭᱩᱜᱼᱟ, ᱩᱱᱠᱩ ᱢᱟᱹᱡᱷᱤ ᱯᱟᱨᱟᱱᱤᱠ ᱚᱱᱟ ᱵᱟᱝ ᱠᱟᱹᱢᱤ ᱠᱟᱛᱮ ᱥᱠᱩᱞ ᱨᱮ ᱢᱟᱦᱟᱥᱚᱭ ᱦᱤᱡᱩᱜ ᱠᱟᱱᱟ ᱥᱮ ᱵᱟᱝ ᱚᱱᱟ ᱠᱟᱛᱷᱟ ᱵᱟᱝ ᱜᱟᱯᱟᱞᱢᱟᱨᱟᱣ ᱠᱟᱛᱮ ᱛᱮᱦᱮᱧ ᱟᱢ ᱟᱨ ᱟᱵᱮᱱ ᱞᱮᱠᱟᱱ ᱦᱟᱲᱟᱢ ᱵᱩᱰᱷᱤ ᱜᱟᱯᱟᱞᱢᱟᱨᱟᱣ ᱨᱮ ᱜᱚᱴᱟ ᱫᱤᱱᱮ ᱵᱤᱛᱟᱹᱣᱮᱫ ᱠᱟᱱᱟ᱾ ᱟᱨ ᱛᱮᱦᱮᱧ ᱟᱢ ᱟᱨ ᱤᱧ ᱞᱟᱝ ᱜᱟᱯᱟᱞᱢᱟᱨᱟᱜ ᱠᱟᱱᱟ ᱯᱷᱮᱨᱟᱣ ᱟᱞᱟᱝ, ᱟᱢ ᱟᱨ ᱤᱧ ᱞᱟᱝ ᱜᱟᱯᱟᱞᱢᱟᱨᱟᱜ ᱠᱟᱱᱟ ᱵᱚᱫᱚᱞᱚᱜ ᱟᱞᱟᱝ, ᱛᱤᱥ ᱦᱚᱸ ᱵᱟᱝ ᱦᱩᱭ ᱫᱟᱲᱮᱭᱟᱜᱼᱟ᱾ ᱱᱚᱣᱟ ᱫᱚ ᱮᱥᱠᱟᱨ ᱟᱥᱟᱭ ᱠᱟᱹᱢᱤ ᱞᱮᱠᱷᱟᱱ ᱫᱚ ᱵᱟᱝ ᱦᱩᱭᱩᱜᱼᱟ, ᱟᱥᱩ ᱦᱚᱸᱭ ᱜᱚᱲᱚᱣᱟᱭ ᱠᱷᱟᱱ ᱫᱚ ᱵᱟᱝ ᱦᱩᱭᱩᱜᱼᱟ᱾ ᱛᱮᱦᱮᱧ ᱟᱵᱚᱣᱟᱜ ᱯᱨᱚᱛᱮᱠ ᱡᱚᱱᱟᱜ ᱦᱩᱫᱤᱥ ᱡᱚᱝᱟᱜ ᱨᱮ, ᱯᱨᱚᱛᱮᱠ ᱡᱚᱱᱟᱜ ᱢᱚᱱᱮ ᱡᱚᱝᱟᱜ ᱨᱮ ᱚᱱᱟ ᱟᱵᱚᱣᱟᱜ ᱦᱟᱛᱟᱝ ᱨᱮ ᱵᱷᱚᱨᱟᱣ ᱦᱩᱭᱩᱜᱼᱟ ᱡᱮ ᱤᱧ ᱫᱚᱠᱷᱚᱞ ᱠᱟᱜ ᱦᱟᱥᱟ, ᱤᱧ ᱥᱟᱹᱫᱷᱤᱱ ᱞᱟᱦᱟ ᱠᱷᱚᱱ ᱤᱧ ᱦᱟᱛᱟᱣ ᱠᱟᱜ ᱦᱟᱥᱟ, ᱱᱚᱣᱟ ᱦᱟᱥᱟ ᱞᱟᱹᱜᱤᱫ ᱫᱚ ᱚᱠᱚᱭ ᱞᱟᱹᱲᱦᱟᱹᱭᱚᱜᱼᱟ? ᱚᱠᱚᱭᱮ ᱞᱟᱹᱲᱦᱟᱹᱭᱚᱜ, ᱚᱠᱚᱭᱮᱢ ᱵᱮᱱᱟᱣ ᱞᱟᱹᱜᱤᱫ? ᱩᱱᱤ ᱜᱤᱫᱽᱨᱟᱹ ᱢᱟ ᱠᱟᱹᱢᱤ ᱫᱤᱥᱚᱢ ᱨᱮ ᱢᱮᱱᱟᱭ᱾ ᱱᱟ ᱠᱚᱭ ᱥᱚᱨᱠᱟᱨᱟᱜ ᱥᱩᱵᱤᱫᱷᱟᱭ ᱵᱟᱲᱟᱭ ᱠᱟᱱᱟ, ᱱᱟ ᱠᱚᱭ ᱥᱚᱨᱠᱟᱨᱟᱜ ᱦᱚᱠ ᱟᱹᱭᱫᱟᱹᱨᱤ ᱨᱮᱭᱟᱜ ᱵᱤᱥᱚᱭᱮ ᱵᱟᱲᱟᱭ ᱠᱟᱱᱟ᱾ ᱛᱮᱦᱮᱧ ᱩᱱᱤ ᱜᱤᱫᱽᱨᱟᱹ ᱞᱮᱠ ᱢᱟᱱ ᱵᱮᱱᱟᱣᱮ ᱞᱟᱹᱜᱤᱫ ᱛᱮᱦᱮᱧ ᱟᱥᱟᱭ ᱟᱲᱟᱝ ᱠᱟᱱᱟ᱾ ᱩᱱᱤ ᱜᱤᱫᱽᱨᱟᱹ ᱞᱮᱠ ᱢᱟᱱ ᱵᱮᱱᱟᱣᱮ ᱞᱟᱹᱜᱤᱫ ᱛᱮᱦᱮᱧ ᱟᱥᱚᱭ ᱟᱲᱟᱝ ᱠᱟᱱᱟ᱾ ᱟᱨ ᱥᱚᱨᱠᱟᱨᱟᱜ ᱥᱩᱵᱤᱫᱷᱟ ᱚᱠᱟ ᱠᱚ ᱢᱮᱱᱟᱜᱼᱟ, ᱛᱮᱦᱮᱧ ᱚᱱᱟ ᱥᱩᱵᱤᱫᱷᱟ ᱡᱮᱢᱚᱱ ᱟᱵᱚᱣᱟᱜ ᱟᱹᱛᱩ ᱟᱹᱛᱩ ᱨᱮ, ᱜᱷᱟᱨᱚᱸᱡᱽ ᱜᱷᱟᱨᱚᱸᱡᱽ ᱨᱮ, ᱵᱮᱠᱛᱤ ᱯᱚᱨᱡᱟᱭ ᱨᱮ ᱡᱮᱢᱚᱱ ᱦᱮᱡ ᱛᱤᱭᱳᱜᱚᱜ ᱞᱟᱹᱜᱤᱫ, ᱱᱚᱣᱟ ᱠᱷᱟᱹᱛᱤᱨ ᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱨ ᱟᱥᱟ ᱠᱤᱱ ᱠᱟᱹᱢᱤ ᱠᱟᱱᱟ ᱟᱨ ᱡᱟᱹᱛᱤᱭᱚ ᱥᱚᱝᱜᱚᱴᱷᱚᱱ ᱠᱚᱠᱚ ᱠᱟᱹᱢᱤ ᱠᱟᱱᱟ᱾ ᱛᱮᱦᱮᱧᱟᱜ ᱫᱤᱱ ᱨᱮᱵᱚᱱ ᱧᱮᱞ ᱞᱮᱠᱷᱟᱱ ᱟᱵᱚ ᱛᱟᱞᱟᱨᱮ ᱛᱮᱦᱮᱧ ᱩᱭᱤᱞᱥᱚᱱ ᱦᱟᱸᱥᱫᱟ ᱞᱮᱠᱟᱱ ᱢᱤᱫᱴᱮᱱ ᱢᱤᱱᱤᱥᱴᱟᱨ ᱵᱚᱱ ᱧᱟᱢ ᱠᱟᱫᱮᱭᱟ᱾ ᱜᱚᱨᱚᱵᱽ ᱨᱮᱭᱟᱜ ᱵᱤᱥᱚᱭ ᱠᱟᱱᱟ, ᱨᱟᱹᱥᱠᱟᱹ ᱨᱮᱭᱟᱜ ᱵᱤᱥᱚᱭ ᱠᱟᱱᱟ᱾ ᱟᱨ ᱛᱮᱦᱮᱧ ᱩᱭᱤᱞᱥᱚᱱ ᱦᱟᱸᱥᱫᱟ ᱢᱟᱦᱟᱥᱚᱭ ᱪᱮᱫ ᱮᱢ ᱫᱟᱲᱮᱭᱟᱵᱚᱱ ᱠᱟᱱ, ᱵᱟᱭ ᱮᱢ ᱫᱟᱲᱮᱭᱟᱵᱚᱱ ᱠᱟᱱ, ᱟᱵᱚᱣᱟᱜ ᱰᱳᱱᱮᱥᱚᱱ ᱠᱟᱜᱚᱡᱽ ᱨᱮ, ᱚᱱᱟ ᱫᱚ ᱞᱟᱹᱴᱩ ᱠᱟᱛᱷᱟ ᱫᱚ ᱵᱟᱝ ᱠᱟᱱᱟ᱾ ᱞᱟᱹᱴᱩ ᱠᱟᱛᱷᱟ ᱫᱚ ᱱᱚᱣᱟ ᱠᱟᱱᱟ, ᱛᱮᱦᱮᱧ ᱱᱩᱭ ᱟᱵᱚᱨᱮᱱ ᱢᱟᱦᱟᱥᱚᱭ ᱱᱚᱢᱤᱱᱮᱴᱮᱰ ᱠᱟᱛᱮ ᱮᱢ ᱠᱟᱣᱫᱮᱭᱟ, ᱟᱨ ᱚᱱᱟ ᱱᱚᱢᱤᱱᱮᱴᱮᱰ ᱠᱟᱜᱚᱡᱽ ᱨᱮ ᱜᱚᱵᱷᱚᱨᱱᱚᱨ ᱮ ᱥᱚᱦᱤ ᱟᱠᱟᱫᱟ ᱡᱮ ᱟᱹᱫᱤᱵᱟᱹᱥᱤ ᱥᱟᱱᱛᱟᱲ ᱨᱮᱱ ᱢᱤᱫᱴᱮᱱ ᱱᱚᱢᱤᱱᱮᱴᱮᱰ, ᱤᱞᱮᱠᱴᱮᱰ, ᱱᱚᱢᱤᱱᱮᱴᱮᱰ ᱢᱤᱫᱴᱮᱱ ᱢᱤᱱᱤᱥᱴᱟᱨ ᱢᱮᱱᱟᱭᱟ᱾ ᱱᱚᱣᱟ ᱫᱚ ᱟᱵᱚᱣᱟᱜ ᱜᱚᱨᱚᱵᱽ ᱨᱮᱭᱟᱜ ᱵᱤᱥᱚᱭ ᱠᱟᱱᱟ᱾ ᱛᱮᱦᱮᱧ ᱮᱢ ᱢᱟ ᱛᱮᱦᱮᱧ ᱯᱨᱚᱫᱷᱟᱱ ᱢᱚᱱᱛᱨᱤ ᱦᱚᱸ ᱵᱟᱭ ᱮᱢ ᱫᱟᱲᱮ ᱟᱠᱚᱣᱟ ᱵᱚᱱ, ᱢᱩᱠᱠᱷᱚ ᱢᱚᱱᱛᱨᱤ ᱦᱚᱸ ᱵᱟᱭ ᱮᱢ ᱫᱟᱲᱮ ᱟᱠᱚᱣᱟ ᱵᱚᱱ᱾ ᱢᱮᱱᱠᱷᱟᱱ ᱟᱵᱚ ᱵᱷᱤᱛᱨᱤ ᱵᱷᱤᱛᱨᱤ ᱛᱮ ᱤᱱᱟᱹ ᱜᱮᱵᱚᱱ ᱜᱟᱯᱟᱞ ᱢᱟᱨᱟᱜ ᱠᱟᱱᱟ ᱡᱮ ᱢᱤᱱᱤᱥᱴᱟᱨ ᱚᱲᱟᱜ ᱞᱮ